ᱢᱚᱭᱩᱨᱵᱷᱚᱸᱡᱽ ᱨᱤᱱ ᱥᱟᱱᱛᱟᱲ ᱱᱮᱛᱟ ᱢᱚᱭᱩᱨᱵᱷᱚᱸᱡᱽ ᱵᱟᱥᱤ ᱯᱩᱨᱟᱹ ᱥᱚᱠᱛᱚ ᱫᱷᱳᱠᱟ ᱠᱚ ᱮᱢᱟ ᱠᱚ ᱠᱟᱱᱟ᱾ ᱯᱟᱵᱽᱞᱤᱠ ᱠᱚ ᱱᱩᱱᱟᱹᱝ ᱡᱩᱢᱞᱟ ᱨᱮᱠᱚ ᱫᱚᱦᱚ ᱠᱟᱠᱚ ᱠᱟᱱᱟ, ᱯᱟᱵᱽᱞᱤᱠ ᱚᱥᱚᱞ ᱢᱩᱫᱟ ᱥᱮᱫ ᱜᱮ ᱵᱟᱝ ᱠᱚ ᱥᱮᱴᱮᱨ ᱫᱟᱲᱮᱭᱟᱜ ᱠᱟᱱᱟ᱾ ᱱᱩᱠᱩ ᱡᱟᱦᱟᱸ ᱥᱠᱨᱤᱱ ᱨᱮᱯᱮ ᱧᱮᱞᱮᱫ ᱠᱚᱣᱟ, ᱱᱩᱠᱩ ᱢᱚᱭᱩᱨᱵᱷᱚᱸᱡᱽ ᱨᱤᱱ ᱵᱤᱡᱮᱰᱤ ᱨᱤᱱ ᱱᱮᱛᱟ ᱠᱟᱱᱟ ᱠᱚ, ᱢᱚᱱᱛᱨᱤ ᱦᱚᱸᱠᱚ ᱛᱟᱦᱮᱸ ᱟᱠᱟᱱ ᱜᱮᱭᱟ᱾ ᱢᱮᱱᱫᱚ ᱱᱩᱠᱩ ᱜᱮ ᱪᱟᱞᱟᱣᱮᱱ ᱰᱤᱥᱮᱢᱵᱚᱨ 28 ᱛᱟᱹᱨᱤᱠᱷ ᱦᱤᱞᱳᱜ ᱢᱟᱦᱟᱱᱛᱚ ᱠᱚᱠᱚ ᱟᱹᱫᱤᱵᱟᱹᱥᱤᱜ ᱢᱟ ᱢᱮᱱᱛᱮ ᱠᱚᱞᱮᱠᱴᱚᱨ ᱢᱤᱫ ᱫᱟᱹᱵᱤ ᱥᱟᱠᱟᱢ ᱠᱚ ᱮᱢᱟᱫᱮᱭᱟ᱾ ᱟᱨ ᱱᱩᱠᱩ ᱜᱮ ᱡᱟᱦᱟᱸ ᱛᱤᱱᱨᱮ ᱱᱤᱛᱚᱝ ᱢᱟᱦᱟᱱᱛᱚ ᱠᱚᱠᱚ ᱟᱹᱫᱤᱵᱟᱹᱥᱤᱜ ᱠᱟᱱᱟ, ᱢᱤᱫ ᱠᱟᱹᱢᱤ ᱦᱚᱨᱟ ᱮᱦᱚᱵ ᱟᱠᱟᱱᱟ, ᱛᱚᱦᱥᱤᱞᱫᱟᱨ ᱠᱚᱠᱚ ᱤᱱᱠᱩᱣᱟᱨᱤᱭᱮᱜᱼᱟ, ᱤᱱ ᱜᱷᱟᱹᱲᱤᱠ ᱱᱩᱠᱩ ᱦᱚᱲᱟᱜ ᱵᱚᱦᱚᱜ ᱰᱟᱭᱵᱷᱟᱨᱴ ᱞᱟᱹᱜᱤᱫ, ᱟᱹᱫᱤᱵᱟᱹᱥᱤ ᱠᱚ ᱮᱴᱟᱜ ᱨᱮ ᱵᱤᱡᱤ ᱫᱚᱦᱚ ᱠᱚ ᱞᱟᱹᱜᱤᱫ ᱢᱤᱫᱴᱟᱝ ᱟᱹᱫᱤᱵᱟᱹᱥᱤ ᱨᱚᱱ ᱢᱮᱱᱛᱮ ᱠᱚ ᱮᱦᱚᱵ ᱟᱠᱟᱫᱼᱟ, ᱟᱨ ᱵᱟᱝᱢᱟ ᱟᱹᱫᱤ ᱨᱚᱱ ᱢᱮᱱᱛᱮ ᱠᱚ ᱮᱦᱚᱵ ᱟᱠᱟᱫᱼᱟ, ᱡᱟᱦᱟᱸ ᱫᱚ 10 ᱥᱮᱯᱴᱮᱢᱵᱚᱨ ᱨᱮ ᱦᱩᱭᱩᱜ ᱞᱟᱹᱜᱤᱫ᱾ ᱟᱨ ᱱᱚᱣᱟ ᱨᱚᱱ ᱟᱰᱵᱷᱟᱨᱴᱟᱭᱤᱡᱽᱢᱮᱱᱴ ᱨᱮ ᱥᱚᱨᱳᱡᱤᱱᱤ ᱦᱮᱢᱵᱨᱚᱢ ᱟᱹᱰᱤ ᱚᱡᱚᱵ ᱠᱟᱛᱷᱟᱭ ᱞᱟᱹᱭ ᱟᱠᱟᱫᱼᱟ᱾ ᱱᱚᱝᱠᱟᱱ ᱠᱟᱛᱷᱟᱭ ᱞᱟᱹᱭ ᱟᱠᱟᱫᱼᱟ, ᱡᱟᱦᱟᱸ ᱠᱟᱛᱷᱟ ᱨᱮᱫᱚ ᱵᱟᱲᱟᱭᱚᱜ ᱠᱟᱱᱟ ᱥᱚᱨᱳᱡᱤᱱᱤ ᱦᱮᱢᱵᱨᱚᱢᱟᱜ ᱵᱚᱦᱚᱜ ᱨᱮᱫᱚ ᱜᱚᱵᱚᱨ ᱢᱮᱱᱟᱜ ᱟᱠᱟᱫᱼᱟ, ᱵᱩᱫᱽᱫᱷᱤ ᱫᱚ ᱵᱟᱹᱱᱩᱜ ᱟᱠᱟᱫᱼᱟ᱾ ᱱᱩᱱᱟᱹᱜ ᱢᱟᱨᱟᱝ ᱡᱩᱢᱞᱟ ᱠᱟᱛᱷᱟᱭ ᱞᱟᱹᱭ ᱟᱠᱟᱫᱼᱟ᱾ ᱢᱮᱱᱫᱚ ᱱᱤᱛᱚᱝ ᱢᱟᱦᱟᱱᱛᱚ ᱠᱚᱠᱚ ᱟᱹᱫᱤᱵᱟᱹᱥᱤᱭᱮᱫ ᱠᱚᱣᱟ, ᱢᱮᱱᱠᱷᱟᱱ ᱱᱚᱰᱮ ᱠᱷᱚᱱ ᱦᱚᱲ ᱥᱟᱦᱟ ᱞᱟᱹᱜᱤᱫ ᱪᱮᱫ ᱞᱮᱠᱟᱱ ᱡᱩᱢᱞᱟ ᱠᱚ ᱪᱟᱹᱞᱩᱭᱮᱫᱼᱟ, ᱫᱤᱥᱚᱢ ᱦᱚᱲ ᱱᱚᱣᱟ ᱵᱟᱲᱟᱭ ᱫᱚᱨᱠᱟᱨ ᱠᱟᱱᱟ᱾ ᱢᱟᱨᱟᱛᱷᱚᱱ ᱨᱮᱥ ᱥᱟᱶ ᱥᱟᱶᱛᱮ ᱚᱸᱰᱮ ᱢᱮᱞᱳᱰᱤ ᱫᱷᱟᱢᱟᱠᱟ ᱦᱩᱭᱩᱜ ᱞᱟᱹᱜᱤᱫᱚᱜ᱾ ᱥᱟᱱᱟᱢ ᱟᱹᱫᱤᱵᱟᱹᱥᱤ ᱚᱸᱰᱮ ᱱᱮᱣᱛᱟᱭᱮᱫ ᱠᱚᱣᱟᱭ ᱥᱚᱨᱳᱡᱤᱱᱤ ᱦᱮᱢᱵᱨᱚᱢ᱾ ᱢᱚᱱᱛᱨᱤ ᱛᱟᱦᱮᱸ ᱠᱟᱱᱟᱭ, ᱨᱟᱡᱽᱡᱚᱥᱚᱵᱷᱟ ᱢᱮᱢᱵᱚᱨᱮ ᱛᱟᱦᱮᱸ ᱠᱟᱱᱟ᱾ ᱱᱮᱣᱛᱟᱭᱮᱫ ᱠᱚᱣᱟᱭ ᱫᱚ ᱱᱚᱰᱮ ᱵᱚ ᱦᱤᱡᱩᱜ ᱢᱟ, ᱱᱚᱣᱟ ᱢᱟᱨᱟᱛᱷᱚᱱ ᱨᱮᱵᱚ ᱥᱟᱢᱤᱞᱚᱜ ᱢᱟ ᱟᱨ ᱱᱚᱣᱟ ᱢᱮᱞᱳᱰᱤ ᱫᱷᱟᱢᱟᱠᱟ ᱨᱮᱵᱚ ᱥᱟᱢᱤᱞᱚᱜ ᱢᱟ᱾ ᱟᱨ ᱱᱚᱣᱟ ᱨᱮᱱᱟᱝ ᱩᱫᱮᱥᱥᱚᱭ ᱞᱟᱹᱞᱟᱹᱭ ᱠᱟᱱᱟ ᱫᱚ, ᱱᱚᱣᱟ ᱨᱮᱱᱟᱝ ᱩᱫᱮᱥᱥᱚ ᱫᱚ ᱦᱚᱲ ᱠᱚ ᱥᱤᱠᱠᱷᱤᱛᱚᱜᱼᱟ, ᱦᱚᱲ ᱠᱚ ᱵᱤᱠᱟᱥᱚᱜᱼᱟ, ᱚᱱᱫᱷᱚ ᱵᱤᱥᱣᱟᱥ ᱠᱷᱚᱱ ᱠᱚ ᱚᱰᱚᱠᱚᱜᱼᱟ, ᱢᱩᱠᱷᱭᱚ ᱥᱨᱳᱛ ᱨᱮ ᱥᱟᱢᱤᱞ ᱞᱟᱹᱜᱤᱫ᱾ ᱱᱚᱣᱟ ᱵᱷᱤᱰᱤᱭᱳ ᱵᱷᱟᱭᱨᱟᱞ ᱮᱱ ᱛᱟᱭᱚᱢ ᱥᱚᱨᱳᱡᱤᱱᱤ ᱦᱮᱢᱵᱨᱚᱢ ᱱᱩᱱᱟᱹᱜ ᱮ ᱢᱩᱨᱩᱠ ᱜᱮᱭᱟ ᱢᱮᱱᱛᱮ ᱯᱟᱵᱽᱞᱤᱠ ᱨᱮ ᱱᱤᱛᱚᱝ ᱟᱹᱰᱤ ᱟᱭᱢᱟ ᱪᱟᱨᱪᱟ ᱦᱩᱭᱩᱜ ᱠᱟᱱᱟ᱾ ᱱᱩᱱᱟᱹᱝ ᱢᱩᱨᱩᱠ ᱛᱟᱦᱮᱱ ᱛᱩᱞᱩᱡ ᱚᱠᱟ ᱞᱮᱠᱟᱨᱮ ᱢᱚᱱᱛᱨᱤ ᱮᱱᱟᱭ, ᱱᱚᱣᱟ ᱜᱮ ᱢᱤᱫ ᱦᱟᱦᱟᱲᱟ ᱨᱮᱱᱟᱝ ᱠᱟᱛᱷᱟ ᱠᱟᱱᱟ᱾ ᱱᱩᱱᱟᱹᱝ ᱢᱩᱨᱩᱠ ᱛᱟᱦᱮᱱ ᱛᱩᱞᱩᱡ ᱚᱠᱟ ᱞᱮᱠᱟᱨᱮ ᱦᱚᱲ ᱠᱚ ᱥᱤᱠᱠᱷᱤᱛᱚᱜᱼᱟ, ᱱᱚᱣᱟ ᱵᱟᱝ ᱵᱟᱲᱟᱭ ᱠᱟᱛᱮᱫ ᱚᱠᱟ ᱞᱮᱠᱟ ᱨᱟᱡᱽᱡᱚ ᱥᱚᱵᱷᱟ ᱨᱮ ᱥᱮᱱ ᱞᱮᱱᱟᱭ, ᱱᱚᱣᱟ ᱱᱤᱛᱚᱝ ᱦᱟᱦᱟᱲᱟᱜ ᱵᱩᱡᱷᱟᱹᱜ ᱠᱟᱱᱟ᱾ ᱥᱤᱠᱠᱷᱤᱛᱚᱜᱼᱟ ᱠᱚ ᱚᱠᱟ ᱞᱮᱠᱟᱨᱮ? ᱥᱚᱨᱳᱡᱤᱱᱤ ᱦᱮᱢᱵᱨᱚᱢ, ᱡᱩᱫᱤ ᱱᱚᱣᱟ ᱵᱷᱤᱰᱤᱭᱳ ᱵᱤᱱ ᱧᱮᱞᱮᱜᱼᱟ, ᱮᱱᱠᱷᱟᱱ ᱞᱩᱛᱩᱨ ᱨᱮ ᱨᱮᱵᱮᱫ ᱫᱚᱦᱚᱭ ᱵᱤᱱ᱾ ᱫᱚ ᱥᱤᱠᱠᱷᱤᱛ ᱚᱠᱟ ᱞᱮᱠᱟ ᱨᱮᱠᱚ ᱥᱤᱠᱠᱷᱤᱛᱚᱜᱼᱟ? ᱢᱤᱫᱴᱟᱝ ᱜᱤᱫᱽᱨᱟᱹ ᱥᱠᱩᱞᱮ ᱪᱟᱞᱟᱜᱼᱟ, ᱥᱠᱩᱞ ᱨᱮ ᱵᱮᱥ ᱚᱞᱚᱜ ᱯᱟᱲᱦᱟᱣ ᱦᱩᱭᱩᱜᱼᱟ, ᱵᱮᱥ ᱢᱟᱥᱴᱚᱨᱮ ᱛᱟᱦᱮᱱᱟ, ᱛᱚᱵᱮ ᱮᱱᱟᱝ ᱜᱮ ᱢᱤᱫᱴᱟᱝ ᱜᱤᱫᱽᱨᱟᱹᱭ ᱥᱤᱠᱠᱷᱤᱛᱚᱜᱼᱟ᱾ ᱛᱟᱠᱤ ᱢᱟᱨᱟᱛᱷᱚᱱ ᱨᱮᱥ ᱨᱮ ᱥᱟᱢᱤᱞ ᱞᱮᱱᱠᱷᱟᱱᱮ ᱥᱤᱠᱠᱷᱤᱛᱚᱜᱼᱟ᱾ ᱢᱤᱫ ᱦᱚᱲᱟᱜ ᱵᱤᱠᱟᱥ ᱚᱠᱟ ᱞᱮᱠᱟ ᱦᱩᱭᱩᱜᱼᱟ, ᱱᱚᱣᱟ ᱦᱚᱸ ᱥᱚᱨᱳᱡᱤᱱᱤ ᱢᱟᱰᱟᱢ ᱵᱟᱭ ᱵᱟᱲᱟᱭ ᱟᱠᱟᱫ ᱟᱨ ᱢᱚᱱᱛᱨᱤ ᱛᱟᱦᱮᱸ ᱠᱟᱱᱟᱭ᱾ ᱢᱮᱱᱫᱚ ᱢᱤᱫ ᱦᱚᱲᱟᱜ ᱚᱠᱟ ᱞᱮᱠᱟᱨᱮ ᱵᱤᱠᱟᱥ ᱦᱩᱭᱩᱜᱼᱟ? ᱢᱟᱨᱟᱛᱷᱚᱱ ᱨᱮᱥ ᱨᱮᱱᱟᱜ ᱩᱫᱮᱥᱭᱚ ᱫᱚ ᱦᱚᱲᱟᱜ ᱵᱤᱠᱟᱥ ᱞᱟᱹᱜᱤᱫ᱾ ᱢᱮᱱᱫᱚ ᱥᱚᱨᱳᱡᱤᱱᱤ ᱦᱮᱢᱵᱨᱚᱢ ᱴᱷᱮᱱ ᱠᱩᱠᱞᱤ ᱱᱚᱣᱟ ᱛᱟᱦᱮᱱ ᱠᱟᱱᱟ ᱫᱚ, ᱢᱟᱨᱟᱛᱷᱚᱱ ᱯᱨᱳᱜᱨᱟᱢ ᱟᱭᱳᱡᱚᱱ ᱠᱟᱛᱮᱫ ᱱᱚᱰᱮ ᱥᱟᱢᱤᱞ ᱠᱟᱛᱮᱫ ᱡᱩᱫᱤ ᱦᱚᱲᱟᱜ ᱵᱤᱠᱟᱥ ᱦᱩᱭᱩᱜ ᱠᱟᱱᱟ, ᱮᱱᱠᱷᱟᱱ ᱫᱚ ᱱᱚᱣᱟ ᱵᱩᱫᱷᱤ ᱟᱵᱚ ᱦᱚᱸᱭ ᱞᱟᱹᱭ ᱟᱵᱚᱱ ᱢᱟ᱾ ᱱᱚᱣᱟ ᱨᱮᱱᱟᱜ ᱩᱫᱟᱦᱚᱨᱚᱱ ᱮ ᱞᱟᱹᱭ ᱟᱵᱚᱱ ᱢᱟ, ᱚᱠᱟ ᱞᱮᱠᱟᱨᱮ ᱵᱤᱠᱟᱥ ᱦᱩᱭᱩᱜ ᱠᱟᱱᱟ, ᱚᱠᱟ ᱮᱸᱜᱮᱞ ᱛᱮ ᱵᱤᱠᱟᱥ ᱦᱩᱭᱩᱜ ᱠᱟᱱᱟ᱾ ᱟᱨ ᱡᱩᱫᱤ ᱱᱚᱣᱟ ᱨᱮᱱᱟᱜ ᱵᱤᱠᱟᱥ ᱦᱩᱭᱩᱜ ᱠᱟᱱᱟ, ᱥᱟᱱᱟᱢ ᱦᱚᱲᱤᱧ ᱱᱮᱦᱚᱨ ᱵᱚᱱᱟ, ᱢᱟᱨᱟᱛᱷᱚᱱ ᱨᱮᱥ ᱡᱚᱛᱚ ᱵᱞᱚᱠ ᱨᱮ, ᱟᱹᱛᱩ ᱟᱹᱛᱩ ᱨᱮ ᱟᱭᱳᱡᱚᱱ ᱫᱚᱨᱠᱟᱨ ᱠᱟᱱᱟ᱾ ᱢᱮᱱᱫᱚ ᱥᱚᱨᱳᱡᱤᱱᱤ ᱦᱮᱢᱵᱨᱚᱢ ᱪᱮᱫ ᱮ ᱞᱟᱹᱭ ᱟᱠᱟᱫ, ᱱᱚᱣᱟ ᱵᱷᱤᱰᱤᱭᱳ ᱢᱟᱧ ᱫᱮᱠᱷᱟᱣ ᱟᱵᱚᱱ ᱜᱮᱭᱟ᱾ ᱢᱮᱱᱫᱚ ᱱᱚᱣᱟ ᱢᱟᱲᱟᱝ ᱨᱮ ᱱᱩᱠᱩᱣᱟᱜ ᱥᱟᱡᱤᱥ, ᱱᱩᱠᱩᱣᱟᱜ ᱡᱩᱢᱞᱟ, ᱱᱚᱣᱟ ᱵᱟᱲᱟᱭ ᱡᱚᱨᱩᱨᱤ ᱠᱟᱱᱟ᱾ ᱢᱮᱱᱫᱚ ᱱᱩᱠᱩ ᱜᱮ ᱰᱤᱥᱮᱢᱵᱚᱨ 28 ᱛᱟᱹᱨᱤᱠᱷ ᱦᱤᱞᱳᱜ ᱢᱟᱦᱟᱱᱛᱚ ᱠᱚᱠᱚ ᱟᱹᱫᱤᱵᱟᱹᱥᱤᱭᱮᱫ ᱠᱚ ᱛᱟᱦᱮᱸ ᱫᱚ᱾ ᱢᱟᱦᱟᱱᱛᱚ ᱠᱚᱠᱚ ᱟᱹᱫᱤᱵᱟᱹᱥᱤ ᱢᱟ ᱢᱮᱱᱛᱮ ᱫᱟᱹᱵᱤ ᱥᱟᱠᱟᱢ ᱠᱚ ᱪᱟᱞ ᱟᱠᱟᱫᱼᱟ᱾ ᱱᱤᱛᱚᱝ ᱡᱟᱦᱟᱸ ᱛᱤᱨᱮ ᱯᱨᱚᱥᱮᱥ ᱮᱦᱚᱵ ᱟᱠᱟᱱᱟ, ᱛᱚᱦᱥᱤᱞᱫᱟᱨ ᱠᱚ ᱥᱚᱨᱵᱷᱮ ᱠᱟᱹᱢᱤ ᱠᱚ ᱮᱦᱚᱵᱮᱜᱼᱟ, ᱢᱮᱱᱠᱷᱟᱱ ᱱᱩᱠᱩ ᱱᱚᱣᱟ ᱢᱩᱫᱽᱫᱟ ᱠᱷᱚᱱ ᱟᱹᱫᱤᱵᱟᱹᱥᱤ ᱠᱚ ᱥᱟᱦᱟ ᱠᱚ ᱞᱟᱹᱜᱤᱫ ᱱᱟᱣᱟ ᱡᱩᱢᱞᱟ ᱠᱚ ᱪᱟᱹᱞᱩ ᱟᱠᱟᱫᱼᱟ᱾ ᱦᱚᱲ ᱱᱚᱣᱟ ᱢᱮᱞᱳᱰᱤ ᱫᱷᱚᱢᱟᱠᱟ ᱨᱮ ᱟᱨ ᱱᱚᱣᱟ ᱟᱹᱫᱤᱵᱟᱹᱥᱤ ᱨᱚᱱ ᱨᱮ ᱦᱚᱲ ᱢᱟᱛᱟᱞ ᱠᱚ ᱫᱚᱦᱚ ᱠᱚ ᱞᱟᱹᱜᱤᱫ ᱢᱤᱫ ᱯᱨᱚᱭᱟᱥ ᱠᱚ ᱫᱚᱦᱚ ᱟᱠᱟᱫ ᱫᱚ ᱚᱥᱚᱞ ᱢᱩᱫᱽᱫᱟ, ᱡᱟᱦᱟᱸ ᱨᱮ ᱢᱟᱦᱟᱱᱛᱚ ᱠᱚᱠᱚ ᱟᱹᱫᱤᱵᱟᱹᱥᱤ ᱠᱟᱱᱟ, ᱡᱟᱦᱟᱸᱭ ᱟᱹᱫᱤᱵᱟᱹᱥᱤ ᱨᱮᱱᱟᱝ ᱦᱚᱠ ᱜᱮ ᱛᱟᱠᱚ ᱵᱟᱹᱱᱩᱜᱼᱟ, ᱟᱹᱫᱤᱵᱟᱹᱥᱤ ᱨᱮᱱᱟᱝ ᱞᱚᱠᱠᱷᱚᱱ ᱜᱮ ᱛᱟᱠᱚ ᱵᱟᱹᱱᱩᱜᱼᱟ, ᱱᱩᱠᱩ ᱠᱚᱠᱚ ᱟᱹᱫᱤᱵᱟᱹᱥᱤ ᱠᱟᱱ ᱚᱠᱛᱚ ᱨᱮ ᱟᱹᱫᱤᱵᱟᱹᱥᱤ ᱠᱚ ᱱᱟᱛᱮ ᱨᱮ ᱵᱤᱡᱤ ᱫᱚᱦᱚ ᱠᱟᱠᱚ ᱯᱮ, ᱱᱟᱛᱮ ᱨᱮ ᱢᱟᱛᱟᱞ ᱠᱟᱛᱮ ᱫᱚᱦᱚ ᱠᱟᱠᱚ ᱯᱮ᱾ ᱢᱮᱱᱫᱚ ᱥᱚᱨᱳᱡᱤᱱᱤ ᱦᱮᱢᱵᱨᱚᱢ ᱟᱡᱟᱜ ᱢᱚᱱᱛᱨᱤ ᱥᱚᱢᱚᱭ ᱨᱮ ᱵᱤᱠᱟᱥ ᱵᱟᱝ ᱮ ᱵᱤᱠᱟᱥ ᱞᱮᱫ ᱛᱮ ᱱᱤᱛᱚᱝ ᱢᱟᱨᱟᱛᱷᱚᱱ ᱨᱮᱥ ᱟᱭᱳᱡᱚᱱ ᱠᱟᱛᱮ ᱮ ᱵᱤᱠᱟᱥ ᱢᱩᱦᱟ ᱟᱠᱟᱱᱟ᱾ ᱢᱮᱱᱫᱚ ᱱᱚᱝᱠᱟᱱ ᱢᱟᱨᱟᱛᱷᱚᱱ ᱨᱮᱥ ᱨᱮ ᱦᱚᱲ ᱠᱚ ᱟᱬᱜᱚᱭᱮᱫ ᱠᱚᱣᱟ ᱫᱚ, ᱢᱟᱨᱟᱛᱷᱚᱱ ᱨᱮᱥ ᱨᱮ ᱡᱩᱫᱤ ᱠᱚ ᱥᱮᱴᱮᱨᱮᱱᱟ ᱢᱩᱪᱟᱹᱫ ᱵᱷᱳᱨ, ᱢᱮᱱᱫᱚ ᱵᱤᱠᱟᱥ ᱨᱮᱱᱟᱝ ᱢᱩᱪᱟᱹᱫ ᱨᱮᱠᱚ ᱥᱮᱴᱮᱨᱮᱱᱟ᱾ ᱥᱚᱨᱳᱡᱤᱱᱤ ᱦᱮᱢᱵᱨᱚᱢ, ᱡᱩᱫᱤ ᱢᱚᱭᱩᱨᱵᱷᱚᱸᱡᱽ ᱨᱮ ᱵᱟᱢ ᱫᱟᱬᱟᱱ ᱠᱟᱱᱟ, ᱮᱱᱠᱷᱟᱱ ᱱᱚᱣᱟ ᱪᱤᱛᱟᱹᱨ ᱧᱮᱞ ᱢᱮ᱾ ᱱᱩᱭ ᱟᱭᱳ ᱦᱚᱲ ᱦᱩᱭᱩᱜ ᱠᱟᱱᱟ ᱜᱷᱩᱱᱴᱤᱵᱤᱞᱟ ᱟᱹᱛᱩ ᱨᱤᱱᱤᱡ᱾ ᱜᱷᱩᱱᱴᱤᱵᱤᱞᱟ ᱟᱹᱛᱩ ᱥᱮᱱᱚᱜ ᱢᱮ ᱟᱨ ᱵᱤᱠᱟᱥ ᱪᱮᱫ ᱠᱟᱱᱟ ᱧᱮᱞ ᱢᱮ᱾ ᱱᱩᱭ ᱟᱭᱳ ᱦᱚᱲ ᱥᱟᱞᱟᱜ ᱨᱚᱯᱚᱲ ᱢᱮ, ᱚᱠᱟ ᱞᱮᱠᱟ ᱟᱡᱟᱜ ᱞᱟᱡ ᱮ ᱟᱹᱥᱩᱞᱮᱭᱟ᱾ ᱟᱨᱦᱚᱸ ᱥᱚᱨᱳᱡᱤᱱᱤ ᱦᱮᱢᱵᱨᱚᱢ ᱴᱷᱮᱱ ᱱᱮᱦᱚᱨ, ᱱᱚᱣᱟ ᱪᱤᱛᱟᱹᱨ ᱦᱚᱸ ᱧᱮᱞ ᱛᱟᱨᱟᱭ ᱵᱤᱱ᱾ ᱱᱩᱭ ᱫᱚ ᱠᱩᱥᱢᱤ ᱵᱞᱚᱠ ᱵᱷᱚᱜᱟᱵᱟᱱᱫᱤ ᱟᱹᱛᱩ ᱨᱤᱱᱤᱡ ᱠᱟᱱᱟᱭ᱾ ᱛᱤᱱᱟᱹᱝ ᱱᱟᱦᱟᱪᱟᱨ ᱨᱮ ᱛᱟᱦᱮᱱ ᱠᱟᱱᱟ᱾ ᱫᱟᱜᱮᱫ ᱠᱷᱟᱱ ᱫᱟᱜ ᱡᱚᱨᱚᱜ ᱠᱟᱱᱟ, ᱡᱟᱹᱯᱤᱫ ᱵᱟᱭ ᱫᱟᱲᱮᱭᱟᱜ ᱠᱟᱱᱟ᱾ ᱟᱨᱦᱚᱸ ᱥᱚᱨᱳᱡᱤᱱᱤ ᱦᱮᱢᱵᱨᱚᱢ ᱢᱟᱰᱟᱢ, ᱱᱚᱣᱟ ᱦᱚᱸ ᱧᱮᱞ ᱛᱟᱨᱟᱭ ᱵᱤᱱ᱾ ᱩᱫᱽᱲᱟ NAC ᱨᱮᱱᱟᱝ 12 ᱱᱚᱢᱵᱚᱨ ᱣᱟᱨᱰ ᱨᱮ ᱱᱩᱭ ᱦᱮᱱᱰᱤᱠᱮᱯ ᱦᱚᱲ ᱢᱮᱱᱟᱜ ᱟᱠᱟᱫᱮᱭᱟ ᱢᱤᱫᱴᱟᱝ ᱛᱤᱨᱯᱟᱹᱞ ᱚᱲᱟᱜ ᱨᱮ᱾ ᱱᱩᱭ ᱦᱚᱸ ᱫᱟᱜᱮᱫ ᱠᱷᱟᱱᱮ ᱡᱟᱹᱯᱤᱫ ᱵᱟᱭ ᱫᱟᱲᱮᱭᱟᱜ ᱠᱟᱱᱟ᱾ ᱱᱚᱣᱟ ᱠᱚ ᱵᱤᱠᱟᱥ ᱵᱤᱱ, ᱱᱩᱠᱩᱣᱟᱜ ᱠᱚ ᱵᱤᱠᱟᱥ ᱵᱤᱱ᱾ ᱢᱮᱱᱠᱷᱟᱱ ᱵᱤᱠᱟᱥ ᱧᱩᱛᱩᱢ ᱛᱮ ᱢᱤᱫ ᱫᱷᱟᱣ ᱵᱤᱱ ᱢᱚᱱᱛᱨᱤᱭᱮᱱᱟ, ᱟᱨᱦᱚᱸ ᱨᱟᱡᱽᱡᱚ ᱥᱚᱵᱷᱟ ᱥᱟᱝᱥᱚᱫ ᱵᱤᱱ ᱥᱮᱱ ᱮᱱᱟ᱾ ᱢᱮᱱᱫᱚ ᱱᱤᱛᱚᱝ ᱚᱱᱟ ᱠᱚ ᱵᱤᱠᱟᱥ ᱵᱟᱝ ᱵᱤᱱ ᱫᱟᱲᱮᱭᱟᱫ ᱠᱷᱟᱱ ᱫᱚ ᱢᱟᱨᱟᱛᱷᱚᱱ ᱨᱮᱥ, ᱢᱟᱨᱟᱛᱷᱚᱱ ᱨᱚᱱ ᱟᱭᱳᱡᱚᱱ ᱠᱟᱛᱮᱫ ᱵᱤᱱ ᱵᱤᱠᱟᱥᱮᱜᱼᱟ ᱢᱚᱭᱩᱨᱵᱷᱚᱸᱡᱽ᱾ ᱥᱟᱱᱟᱢ ᱠᱚᱜᱮ ᱡᱚᱦᱟᱨ, ᱥᱚᱢᱚᱥᱛᱚᱝᱠᱩ ᱢᱳᱨ ᱱᱚᱢᱚᱥᱠᱟᱨ᱾ ᱥᱚᱛᱚᱱᱛᱨᱚ ᱩᱱᱱᱚᱭᱚᱱ ᱯᱚᱨᱤᱥᱚᱫ ᱳᱰᱤᱥᱟ ᱛᱚᱨᱚᱯ ᱠᱷᱚᱡᱟᱜ ᱥᱮᱯᱴᱮᱢᱵᱚᱨ 10 ᱛᱟᱹᱨᱤᱠᱷ ᱦᱤᱞᱳᱜ ᱢᱟᱨᱟᱛᱷᱚᱱ ᱫᱳᱣᱲᱚ, ᱡᱟᱦᱟᱸ ᱟᱹᱫᱤ ᱨᱟᱱ ᱟᱹᱫᱤᱵᱟᱹᱥᱤ ᱫᱳᱣᱲᱚ ᱠᱚ ᱢᱮᱱᱮᱜᱼᱟ, ᱚᱱᱟ ᱦᱩᱭᱩᱜ ᱞᱟᱹᱜᱤᱫ᱾ ᱛᱚ ᱚᱱᱟᱨᱮ ᱥᱟᱱᱟᱢ ᱢᱚᱭᱩᱨᱵᱷᱚᱸᱡᱽ ᱡᱤᱞᱟ ᱨᱮᱱ ᱥᱟᱱᱟᱢ ᱦᱚᱲ ᱠᱚ ᱟᱨ ᱥᱴᱩᱰᱮᱱᱴ ᱠᱚ ᱡᱚᱛᱚ ᱜᱮᱠᱚ ᱥᱟᱢᱤᱞᱚᱜᱼᱟ᱾ ᱟᱵᱚ ᱦᱚᱸ ᱚᱸᱰᱮ ᱡᱚᱛᱚ ᱦᱚᱲ ᱵᱚᱱ ᱥᱟᱢᱤᱞᱚᱜᱼᱟ᱾ ᱟᱨ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱯᱚᱨᱡᱟᱭ ᱠᱨᱚᱢᱮ ᱮᱴᱟᱜ ᱡᱤᱞᱟ ᱨᱮᱦᱚᱸ ᱱᱟᱜ ᱱᱚᱣᱟ ᱫᱳᱣᱲᱚ ᱦᱩᱭᱩᱜᱼᱟ᱾ ᱟᱨ ᱱᱚᱣᱟ ᱨᱮᱱᱟᱜ ᱢᱩᱠᱷᱭᱚ ᱞᱚᱠᱠᱷᱚ ᱫᱚ ᱦᱩᱭᱩᱜ ᱠᱟᱱᱟ ᱟᱵᱚ ᱦᱚᱲ ᱠᱚ ᱚᱠᱟ ᱞᱮᱠᱟᱛᱮ ᱟᱠᱚ ᱠᱚ ᱥᱤᱠᱠᱷᱤᱛᱚᱜᱼᱟ ᱟᱨ ᱟᱵᱚᱣᱟᱜ ᱵᱤᱠᱟᱥ ᱦᱩᱭᱩᱜᱼᱟ ᱟᱨ ᱢᱩᱠᱠᱷᱚ ᱥᱨᱳᱛ ᱨᱮᱠᱚ ᱥᱟᱢᱤᱞᱚᱜᱼᱟ, ᱱᱚᱣᱟ ᱦᱩᱭᱱᱟ ᱢᱩᱲᱚ ᱞᱚᱠᱠᱷᱚ᱾ ᱟᱨ ᱚᱱᱟ ᱥᱟᱶᱛᱮ ᱟᱵᱚᱣᱟᱜ ᱡᱟᱦᱟᱸ ᱠᱩᱥᱚᱝᱥᱠᱟᱨ ᱢᱮᱱᱟᱜᱼᱟ, ᱚᱱᱫᱷᱚ ᱵᱤᱥᱣᱟᱥ ᱢᱮᱱᱟᱜᱼᱟ, ᱚᱱᱟ ᱠᱷᱚᱡᱟᱜ ᱡᱤᱞᱤᱧ ᱨᱮᱠᱚ ᱛᱟᱦᱮᱱᱟ᱾ ᱟᱨ ᱡᱟᱦᱟᱸᱭ ᱦᱚᱲ ᱠᱚ ᱵᱟᱠᱚ ᱵᱟᱲᱟᱭ ᱟᱠᱟᱫᱼᱟ, ᱩᱱᱠᱩ ᱚᱠᱟ ᱞᱮᱠᱟ ᱢᱩᱠᱠᱷᱚ ᱥᱨᱳᱛ ᱨᱮ ᱥᱟᱢᱤᱞ ᱠᱟᱛᱮᱫ ᱟᱵᱚᱣᱟᱜ ᱥᱚᱢᱟᱡᱽ ᱨᱮᱱᱟᱜ ᱥᱚᱦᱟᱭᱚᱠ ᱠᱚ ᱦᱩᱭᱩᱜᱼᱟ ᱥᱚᱝᱜᱚᱴᱷᱤᱛ ᱦᱤᱥᱟᱹᱵ ᱛᱮ, ᱟᱨ ᱱᱚᱣᱟ ᱥᱚᱢᱟᱡᱽ ᱨᱮᱱᱟᱜ ᱠᱚ ᱩᱱᱱᱚᱛᱤᱭᱟ, ᱵᱤᱠᱟᱥᱟᱠᱚ᱾ ᱱᱚᱣᱟ ᱦᱩᱭᱱᱟ ᱟᱵᱚᱣᱟᱜ ᱢᱩᱲ ᱞᱚᱠᱠᱷᱚ᱾ ᱛᱚ ᱡᱚᱛᱚ ᱦᱚᱲ ᱜᱤᱧ ᱱᱮᱦᱚᱨᱮᱫ ᱯᱮᱭᱟ, ᱟᱵᱚ ᱥᱟᱱᱟᱢ ᱠᱚ ᱡᱚᱛᱚ ᱦᱚᱲ ᱤᱱᱟᱹ ᱦᱤᱞᱳᱜ ᱢᱮᱥᱟ ᱠᱟᱛᱮ ᱱᱚᱣᱟ ᱢᱟᱨᱟᱛᱷᱚᱱ ᱫᱳᱲᱚ ᱨᱮᱱᱟᱜ ᱥᱚᱯᱷᱚᱞ ᱚᱠᱟ ᱞᱮᱠᱟᱛᱮ ᱦᱩᱭᱩᱜᱼᱟ, ᱚᱱᱟ ᱵᱚᱱ ᱪᱮᱥᱴᱟᱭᱟ᱾ ᱛᱚ ᱥᱟᱱᱟᱢ ᱠᱚᱜᱮ ᱟᱹᱞᱤᱧᱟᱜ ᱡᱚᱦᱟᱨ᱾ ᱡᱟᱦᱟᱸ ᱞᱮᱠᱟ ᱯᱷᱚᱨᱮᱥᱴ ᱠᱚᱱᱡᱟᱨᱵᱷᱮᱥᱚᱱ ᱮᱠᱴ ᱟᱹᱜᱩ ᱠᱟᱛᱮ ᱟᱹᱫᱤᱵᱟᱹᱥᱤ ᱠᱚ ᱞᱟᱜᱟ ᱨᱮᱱᱟᱝ ᱢᱤᱫᱴᱟᱝ ᱯᱨᱚᱭᱟᱥ ᱮ ᱮᱦᱚᱵ ᱠᱮᱜᱼᱟ, ᱞᱟᱜᱟ ᱨᱮᱱᱟᱝ ᱢᱤᱫᱴᱟᱝ ᱦᱚᱨᱮ ᱵᱮᱱᱟᱣ ᱠᱮᱜᱼᱟ᱾ ᱚᱱᱠᱟᱜᱮ ᱵᱤᱡᱮᱰᱤ ᱥᱚᱨᱠᱟᱨ ᱱᱤᱛᱚᱝ ᱟᱹᱫᱤᱵᱟᱹᱥᱤ ᱠᱚ, ᱟᱹᱫᱤᱵᱟᱹᱥᱤ ᱨᱮᱱᱟᱝ ᱚᱫᱷᱤᱠᱟᱨ ᱡᱟᱦᱟᱸ ᱠᱚ ᱧᱟᱢᱮᱜᱼᱟ, ᱚᱱᱟ ᱱᱤᱛᱚᱝ ᱠᱩᱬᱵᱤ ᱴᱷᱮᱱ ᱠᱷᱚᱱᱮ ᱨᱮᱡ ᱦᱚᱪᱚ ᱠᱚ ᱞᱟᱹᱜᱤᱫ᱾ ᱱᱚᱣᱟ ᱡᱟᱦᱟᱸ ᱯᱳᱥᱴᱚᱨ ᱵᱮᱥ ᱞᱮᱠᱟ ᱧᱮᱞ ᱫᱚᱨᱠᱟᱨ ᱠᱟᱱᱟ, ᱚᱞ ᱟᱠᱟᱱᱟ ᱟᱹᱫᱤ ᱨᱚᱱ, ᱢᱮᱱᱫᱚ ᱟᱹᱫᱤᱵᱟᱹᱥᱤ ᱨᱚᱱ᱾ ᱱᱚᱣᱟ ᱨᱚᱱ ᱫᱚ ᱵᱟᱝ ᱠᱟᱱᱟ, ᱱᱚᱣᱟ ᱫᱚ ᱨᱤᱡᱟᱨᱵᱷ ᱴᱩ ᱟᱱᱨᱤᱡᱟᱨᱵᱷ᱾ ᱟᱹᱫᱤᱵᱟᱹᱥᱤ ᱡᱟᱦᱟᱸ ᱨᱤᱡᱟᱨᱵᱷᱮᱥᱚᱱ ᱠᱚ ᱧᱟᱢᱮᱜᱼᱟ, ᱚᱱᱟ ᱨᱤᱡᱟᱨᱵᱷᱮᱥᱚᱱ ᱠᱷᱚᱱᱮ ᱟᱱᱨᱤᱡᱟᱨᱵᱷᱮᱥᱚᱱᱮᱫ ᱠᱚᱣᱟ, ᱚᱰᱚᱠᱮᱫ ᱠᱚᱣᱟᱭ ᱚᱸᱰᱮ ᱠᱷᱚᱱᱟᱜ᱾ ᱚᱱᱟ ᱨᱤᱡᱟᱨᱵᱷᱮᱥᱚᱱ ᱠᱩᱬᱵᱤᱭᱟᱜ ᱛᱤ ᱛᱮ ᱪᱟᱞ ᱠᱟᱜ ᱠᱟᱱᱟᱭ᱾ ᱵᱤᱡᱮᱰᱤ ᱨᱤᱱᱤᱡ ᱢᱚᱭᱩᱨᱵᱷᱚᱸᱡᱽ ᱥᱚᱵᱷᱟᱯᱚᱛᱤ ᱴᱷᱮᱱ ᱦᱚᱸ ᱱᱮᱦᱚᱨ ᱛᱟᱦᱮᱱ ᱠᱟᱱᱟ, ᱜᱚᱢᱠᱮ ᱫᱮᱵᱟᱥᱤᱥ ᱢᱟᱨᱟᱱᱰᱤ, ᱟᱹᱵᱤᱱ ᱦᱚᱸ ᱟᱹᱛᱩ ᱟᱹᱛᱩ ᱫᱟᱬᱟᱱ ᱵᱤᱱ ᱟᱨ ᱧᱮᱞ ᱵᱤᱱ ᱦᱚᱲᱟᱜ ᱥᱛᱷᱤᱛᱤ ᱪᱮᱫ ᱢᱮᱱᱟᱜ ᱟᱠᱟᱫ ᱛᱮᱦᱮᱧ᱾ ᱛᱮᱦᱮᱧ ᱢᱚᱭᱩᱨᱵᱷᱚᱸᱡᱽ ᱨᱮᱱᱟᱝ ᱥᱤᱢᱲᱤᱯᱟᱲ ᱵᱩᱨᱩ ᱠᱷᱚᱱ ᱦᱚᱲ ᱠᱚ ᱞᱟᱜᱟᱭᱮᱫ ᱠᱚᱣᱟ, ᱨᱟᱹᱱᱩ ᱨᱟᱱ ᱞᱟᱹᱜᱤᱫ ᱡᱮᱞ ᱠᱚ ᱥᱟᱢᱵᱟᱣᱮᱫ ᱠᱚᱣᱟ, ᱦᱟᱣ ᱠᱚᱴᱟ ᱞᱟᱹᱜᱤᱫ 1000 ᱴᱟᱠᱟ ᱠᱚ ᱯᱷᱟᱭᱤᱱᱮᱫ ᱠᱚᱣᱟ, ᱵᱩᱨᱩ ᱵᱟᱝ ᱠᱚ ᱵᱚᱞᱚ ᱦᱚᱪᱚ ᱟᱠᱚ ᱠᱟᱱᱟ, ᱥᱤᱠᱟᱨᱤ ᱧᱩᱛᱩᱢ ᱛᱮ ᱱᱤᱨᱤᱦᱚ ᱦᱚᱲ ᱠᱚ ᱯᱷᱟᱭᱨᱤᱝ ᱜᱚᱡᱮᱫ ᱠᱚᱣᱟ᱾ ᱱᱚᱣᱟ ᱠᱚ ᱧᱮᱞ ᱠᱟᱛᱮᱫ ᱵᱤᱠᱟᱥ ᱵᱤᱱ ᱱᱚᱣᱟ ᱠᱚ, ᱱᱚᱣᱟ ᱢᱟᱨᱟᱛᱷᱚᱱ ᱨᱮᱥ ᱟᱭᱳᱡᱚᱱ ᱠᱟᱛᱮᱫ ᱟᱹᱵᱤᱱ ᱪᱮᱫ ᱵᱤᱠᱟᱥ ᱥᱟᱱᱟ ᱟᱠᱟᱫ ᱵᱤᱱᱟ? ᱟᱹᱵᱤᱱ ᱫᱚ ᱵᱤᱠᱟᱥ ᱫᱚ ᱵᱟᱝᱜᱮ, ᱦᱚᱲ ᱯᱷᱚᱠᱩᱣᱟ ᱵᱤᱱ ᱵᱮᱱᱟᱣᱮᱫ ᱠᱚᱣᱟ᱾ ᱱᱚᱣᱟ ᱨᱮᱱᱟᱝ ᱛᱮᱞᱟ ᱮᱢᱚᱜ ᱛᱮᱜᱮ ᱦᱩᱭ ᱟᱹᱵᱤᱱᱟ᱾ ᱵᱷᱤᱰᱤᱭᱳ ᱢᱩᱪᱟᱹᱫ ᱨᱮ ᱱᱤᱱᱟᱹᱜ ᱜᱤᱧ ᱢᱮᱱᱟ, ᱟᱵᱚᱨᱤᱱ ᱦᱚᱲ ᱜᱮ ᱥᱚᱦᱚ ᱥᱚᱦᱚ ᱥᱮᱨᱢᱟ ᱠᱷᱚᱱᱟᱜ ᱟᱵᱚ ᱫᱷᱳᱠᱟ ᱠᱚ ᱮᱢᱟᱵᱚᱱ ᱠᱟᱱᱟ᱾ ᱟᱵᱚ ᱵᱟᱝ ᱵᱚ ᱵᱩᱡᱷᱟᱹᱣ ᱫᱟᱲᱮᱭᱟᱜ ᱠᱟᱱᱟ ᱚᱠᱟ ᱦᱚᱨ ᱛᱮ ᱟᱵᱚ ᱫᱷᱳᱠᱟ ᱠᱚ ᱮᱢᱟᱵᱚᱱ ᱠᱟᱱᱟ᱾ ᱢᱮᱱᱫᱚ ᱟᱵᱚᱣᱟᱜ ᱵᱤᱠᱟᱥ ᱧᱩᱛᱩᱢ ᱛᱮ ᱵᱤᱠᱟᱥ ᱜᱮ ᱟᱵᱚᱣᱟᱜ ᱵᱟᱝ ᱦᱩᱭᱩᱜ ᱠᱟᱱᱟ᱾ ᱱᱩᱠᱩ ᱡᱟᱦᱟᱸ ᱛᱤᱱᱟᱹᱜ ᱱᱮᱛᱟ ᱢᱚᱱᱛᱨᱤ ᱞᱮᱠᱟ ᱵᱚ ᱫᱚᱦᱚᱭᱮᱫ ᱠᱚᱣᱟ, ᱤᱱᱟᱹᱝ ᱵᱷᱳᱨ ᱫᱚ ᱟᱵᱚᱣᱟᱜ ᱵᱤᱠᱟᱥ ᱟᱥᱟ ᱦᱚᱸ ᱵᱮᱠᱟᱨ ᱜᱮᱭᱟ᱾ ᱚᱱᱟᱛᱮ ᱱᱚᱝᱠᱟᱱ ᱱᱮᱛᱟ ᱢᱚᱱᱛᱨᱤ ᱠᱚᱵᱚ ᱩᱨᱩᱢ ᱠᱚᱢᱟ ᱟᱨ ᱤᱧᱟᱹᱜ ᱪᱮᱱᱮᱞ ᱵᱚ ᱥᱟᱵᱥᱠᱨᱟᱭᱤᱵ ᱢᱟ᱾